ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱠᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱵᱷᱤᱰᱤᱭᱳ ᱫᱚᱵᱚᱱ ᱵᱟᱲᱟᱭ ᱫᱟᱲᱮᱭᱟᱜᱼᱟ, ᱡᱟᱦᱟᱸ ᱞᱮᱠᱟ ᱦᱚᱞᱟ ᱪᱟᱞᱟᱣᱮᱱ 6 ᱥᱮᱯᱴᱮᱢᱵᱚᱨ 2024 ᱥᱩᱠᱨᱚᱵᱟᱨ, ᱟᱨ ᱦᱚᱞᱟ ᱛᱟᱦᱮᱸ ᱠᱟᱱᱟ ᱟᱵᱚᱭᱤᱡ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱜᱚᱢᱠᱮ ᱛᱟᱹᱠᱤᱱᱟᱜ ᱡᱟᱦᱟᱸ ᱢᱤᱫᱴᱟᱝ ᱩᱰᱤᱭᱟ ᱪᱮᱱᱮᱞ ᱛᱟᱦᱮᱸ ᱠᱟᱱᱟ ᱢᱩ ᱴᱨᱟᱭᱵᱮᱞᱥ, ᱛᱚ ᱚᱱᱟ ᱨᱮᱱᱟᱜ 1 ᱢᱤᱞᱤᱭᱚᱱ ᱥᱮᱞᱤᱵᱨᱮᱥᱚᱱ ᱛᱟᱦᱮᱸ ᱠᱟᱱᱟ ᱵᱟᱨᱤᱯᱟᱫᱟ ᱨᱮᱜᱮ, ᱥᱚᱢᱨᱟᱛᱤ ᱵᱷᱚᱵᱚᱱ, ᱡᱟᱦᱟᱸ ᱫᱚ ᱵᱚᱥ ᱥᱴᱮᱱᱰ ᱠᱷᱚᱱ ᱡᱟᱹᱥᱛᱤ ᱫᱚ ᱵᱟᱭ ᱡᱤᱞᱤᱧᱟ, 100 ᱠᱷᱚᱱ 200 ᱢᱤᱴᱟᱨ ᱵᱷᱤᱛᱨᱤ ᱨᱮᱜᱮ ᱢᱮᱱᱟᱜᱼᱟ ᱥᱚᱢᱨᱟᱛᱤ ᱵᱷᱚᱵᱚᱱ ᱵᱟᱨᱤᱯᱟᱫᱟ ᱨᱮᱱᱟᱜ, ᱦᱮᱸ ᱥᱮ᱾ ᱛᱚ ᱚᱸᱰᱮ ᱜᱮ ᱦᱩᱭ ᱥᱟᱹᱛ ᱮᱱᱟ᱾ ᱛᱚ ᱚᱸᱰᱮ ᱟᱹᱞᱤᱧ ᱦᱚᱸᱞᱤᱧ ᱥᱮᱴᱮᱨ ᱞᱤᱧ ᱛᱟᱦᱮᱸ ᱠᱟᱱᱟ, ᱡᱷᱟᱲᱠᱷᱚᱸᱰ ᱯᱚᱱᱚᱛ ᱠᱷᱚᱱ ᱞᱤᱧ ᱜᱩᱲᱭᱟᱹᱣ ᱥᱮᱴᱮᱨ ᱞᱮᱱᱟ ᱳᱰᱤᱥᱟ ᱯᱚᱱᱚᱛ ᱛᱮ, ᱚᱱᱟ ᱢᱚᱭᱩᱨᱵᱷᱚᱸᱡᱽ ᱰᱤᱥᱴᱨᱤᱠᱴ ᱨᱮᱱᱟᱜ ᱢᱤᱫ ᱧᱩᱛᱩᱢᱟᱱ ᱯᱷᱮᱢᱟᱥ ᱡᱟᱭᱜᱟ ᱵᱟᱨᱤᱯᱟᱫᱟ᱾ ᱟᱫᱚ ᱦᱚᱞᱟᱱᱟᱜ ᱵᱷᱤᱰᱤᱭᱳ ᱨᱮᱫᱚ ᱦᱟᱸᱜ ᱱᱤᱡᱮᱨᱟᱜ ᱯᱷᱮᱥ ᱫᱚ ᱦᱟᱸᱜ ᱵᱟᱹᱧ ᱫᱮᱠᱷᱟᱣ ᱟᱠᱟᱫ ᱜᱮᱭᱟ, ᱦᱮᱸ ᱥᱮ᱾ ᱟᱫᱚ ᱚᱱᱟᱜᱮ ᱦᱟᱸᱜ ᱛᱮᱦᱮᱧ ᱵᱮᱱᱟᱣᱮᱫᱼᱟ ᱵᱷᱤᱰᱤᱭᱳ, ᱟᱫᱚ ᱠᱟᱹᱴᱤᱡ ᱤᱧ ᱞᱟᱹᱭ ᱥᱚᱫᱚᱨ ᱞᱮᱜᱮ᱾ ᱛᱚ ᱪᱮᱫ ᱠᱷᱟᱹᱛᱤᱨ ᱯᱷᱮᱥ ᱵᱟᱹᱧ ᱫᱮᱠᱷᱟᱣ ᱞᱮᱜᱼᱟ? ᱛᱚ ᱪᱮᱫ ᱤᱧ ᱞᱟᱹᱭᱟ, ᱞᱟᱡᱟᱣ ᱯᱟᱲᱟ, ᱪᱟᱞᱟᱣ ᱢᱟ ᱪᱟᱞᱟᱣ ᱦᱩᱭᱮᱱ ᱜᱮᱭᱟ, ᱟᱨ ᱦᱚᱞᱟ ᱞᱮᱠᱟᱱ ᱫᱤᱱ ᱨᱮᱜᱮ ᱫᱟᱜ ᱥᱮᱱ ᱡᱚᱴᱟᱣ ᱟᱹᱫᱤᱧ ᱛᱟᱦᱮᱸᱫ᱾ ᱟᱫᱚ ᱩᱭᱦᱟᱹᱨᱤᱧ ᱩᱭᱦᱟᱹᱨᱚᱜ ᱠᱟᱱᱟ, ᱯᱟᱞᱮ ᱯᱨᱳᱜᱨᱟᱢ ᱚᱠᱛᱚ ᱡᱩᱫᱤ ᱫᱟᱜ ᱥᱮᱱ ᱠᱚ ᱡᱚᱴᱟᱣᱟᱹᱧᱟ, ᱛᱚᱵᱮ ᱚᱠᱟ ᱥᱮᱱᱤᱧ ᱪᱟᱞᱟᱜᱼᱟ? ᱚᱱᱟ ᱦᱚᱸᱧ ᱩᱭᱦᱟᱹᱨᱮᱫ ᱜᱮᱭᱟ, ᱦᱮᱸ ᱥᱮ᱾ ᱛᱚ ᱪᱟᱸᱫᱚ ᱵᱚᱸᱜᱟ ᱫᱟᱭᱟᱭᱮᱱ ᱜᱮᱭᱟ ᱡᱮ ᱤᱱᱟᱹ 10 ᱠᱷᱚᱱ 11 ᱵᱟᱡᱮ ᱵᱷᱤᱛᱤᱨ ᱛᱮᱫᱚ ᱯᱩᱨᱟᱹ ᱵᱚᱱᱫᱚ ᱩᱛᱟᱹᱨ ᱮᱱᱟ, ᱦᱮᱸ ᱥᱮ, ᱵᱚᱱᱫᱚ ᱩᱛᱟᱹᱨ ᱮᱱ ᱜᱮᱭᱟ᱾ ᱟᱫᱚ ᱛᱟᱵᱚᱱ ᱚᱱᱮ ᱢᱮᱫᱦᱟ ᱠᱚᱦᱚᱸ ᱦᱚᱴᱚᱨ ᱜᱚᱸᱜᱷᱟ ᱞᱮᱠᱟ ᱧᱮᱞᱚᱜ ᱠᱟᱱ ᱫᱚ, ᱪᱮᱠᱟᱢ ᱠᱮᱢᱮᱨᱟ ᱨᱮᱫᱚᱢ ᱫᱮᱠᱷᱟᱣᱟ, ᱦᱮᱸ ᱥᱮ? ᱡᱟᱦᱟᱸᱭ ᱫᱚᱭ ᱞᱟᱹᱭᱟ ᱱᱩᱭ ᱫᱚ 5 ᱫᱤᱱ ᱠᱷᱚᱱ ᱫᱟᱠᱟ ᱜᱮ ᱵᱟᱭ ᱡᱚᱢ ᱟᱠᱟᱫᱟ, ᱠᱚᱲᱟᱭ ᱧᱮᱞᱚᱜ ᱠᱟᱱᱟ ᱦᱟᱹᱛᱤ ᱞᱮᱠᱟ ᱠᱷᱟᱴᱴᱟ ᱠᱷᱟᱴᱴᱟ, ᱟᱨ ᱢᱮᱫᱦᱟ ᱛᱟᱭ ᱫᱚ ᱥᱮ ᱢᱮᱫ ᱛᱟᱭ ᱫᱚ ᱮᱠᱫᱚᱢ ᱢᱚᱬᱮ ᱢᱚᱠᱟ ᱵᱚᱞᱚ ᱪᱟᱵᱟ ᱟᱠᱟᱱᱟ᱾ ᱚᱱᱟ ᱤᱫᱤ ᱠᱟᱛᱮ ᱠᱟᱹᱴᱤᱡ ᱯᱷᱮᱥ ᱫᱚ ᱵᱟᱹᱧ ᱫᱮᱠᱷᱟᱣ ᱞᱮᱫ ᱛᱟᱵᱚᱱᱟ᱾ ᱪᱟᱞᱟᱣ ᱫᱚ ᱪᱟᱞᱟᱣ ᱞᱮᱱᱟ, ᱟᱫᱚ ᱚᱱᱮ ᱚᱱᱠᱟ ᱩᱲᱤᱭᱟᱹ ᱛᱮᱜᱮ ᱦᱟᱸᱜ ᱚᱸᱰᱮ ᱫᱚ ᱦᱩᱭᱱᱟ, ᱦᱮᱸ ᱥᱮ᱾ ᱟᱫᱚ ᱤᱧ ᱫᱚ ᱦᱟᱸᱜ ᱩᱲᱤᱭᱟᱹ ᱨᱚᱲ ᱫᱚ ᱠᱟᱹᱴᱤᱡ ᱤᱧ ᱵᱟᱲᱟᱭ ᱧᱚᱜ ᱜᱮᱭᱟ ᱱᱟᱥᱮ ᱱᱟᱥᱮ ᱛᱷᱚᱲᱮ ᱵᱚᱲᱮ, ᱪᱮᱫᱟᱜ ᱥᱮ ᱟᱞᱮ ᱫᱚ ᱦᱟᱸᱜ ᱱᱚᱣᱟ ᱩᱲᱤᱥᱥᱟ ᱡᱟᱯᱟᱜ ᱨᱮᱱ ᱦᱚᱲ ᱠᱟᱱᱟᱞᱮ, ᱤᱪᱟᱹᱜ ᱦᱟᱹᱠᱩ ᱞᱮᱠᱟ ᱩᱲᱤᱥᱥᱟ ᱨᱮᱜᱮ ᱞᱮ ᱡᱟᱯᱟᱜ ᱧᱚᱜ ᱟᱠᱟᱱ ᱛᱮ ᱠᱟᱹᱴᱤᱡ ᱛᱷᱚᱲᱮ ᱵᱚᱲᱮ ᱞᱮ ᱵᱟᱲᱟᱭ ᱧᱚᱜᱟ, ᱦᱮᱸ ᱥᱮ᱾ ᱚᱱᱟᱜᱮ ᱦᱟᱸᱜ ᱱᱚᱣᱟ ᱵᱷᱤᱰᱤᱭᱳ ᱨᱮ ᱡᱟᱦᱟᱸ ᱢᱩ ᱴᱨᱟᱭᱵᱮᱞᱥ ᱦᱩᱭᱱᱟ ᱥᱮᱞᱤᱵᱨᱮᱥᱚᱱ 1 ᱢᱤᱞᱤᱭᱚᱱ ᱨᱮᱱᱟᱜ, ᱛᱚ ᱚᱸᱰᱮ ᱫᱚ ᱩᱲᱤᱭᱟᱹ ᱛᱮᱠᱚ ᱨᱚᱲ ᱟᱠᱟᱫ ᱛᱟᱵᱚᱱᱟ᱾ ᱟᱫᱚ ᱦᱟᱸᱜ ᱠᱤᱪᱷᱤ ᱜᱟᱱ ᱱᱚᱣᱟ ᱵᱷᱤᱰᱤᱭᱳ ᱯᱮ ᱧᱮᱞᱮᱫ ᱡᱟᱦᱟᱸᱭ ᱠᱚ, ᱱᱚᱣᱟ ᱟᱵᱚ ᱡᱷᱟᱲᱠᱷᱚᱸᱰ ᱯᱚᱱᱚᱛ ᱨᱮᱱ ᱟᱨ ᱵᱟᱝ ᱱᱚᱣᱟ ᱳᱭᱮᱥᱴ ᱵᱮᱝᱜᱚᱞ ᱡᱟᱦᱟᱸᱭ ᱠᱚ ᱩᱲᱤᱭᱟᱹ ᱵᱟᱯᱮ ᱵᱩᱡᱷᱟᱹᱣ ᱛᱟᱵᱚᱱᱟ, ᱛᱚ ᱚᱱᱟᱜᱮ ᱦᱟᱸᱜ ᱥᱚᱨᱴᱠᱟᱴ ᱛᱤᱧ ᱞᱟᱹᱭ ᱥᱚᱫᱚᱨᱮᱫ ᱛᱟᱵᱚᱱᱟ ᱪᱮᱫ ᱪᱮᱫ ᱠᱚ ᱦᱩᱭᱮᱱᱟ, ᱦᱮᱸ ᱥᱮ, ᱟᱨ ᱪᱮᱫ ᱪᱮᱫ ᱠᱚ ᱞᱟᱹᱭ ᱠᱮᱜᱼᱟ ᱠᱚ᱾ ᱛᱚ ᱛᱟᱵᱚᱱ ᱦᱟᱸᱜ ᱯᱩᱭᱞᱩ ᱨᱮᱫᱚ ᱯᱨᱳᱜᱨᱟᱢ ᱛᱤ ᱨᱮᱭᱟᱜ ᱮᱛᱚᱦᱚᱵ ᱞᱮᱱᱟ, ᱦᱤᱲᱤᱧ ᱠᱮᱫ ᱫᱚ᱾ ᱜᱷᱩᱲᱤ ᱢᱟ ᱵᱟᱹᱧ ᱧᱮᱞ ᱞᱮᱫ ᱜᱮᱭᱟ, ᱞᱚᱜᱽᱵᱷᱚᱜᱽ 1 ᱠᱷᱚᱱ 2 ᱵᱟᱡᱮ ᱨᱮᱜᱮ ᱵᱷᱤᱛᱤᱨ ᱨᱮᱜᱮ ᱦᱩᱭ ᱠᱟᱱᱟ ᱯᱨᱳᱜᱨᱟᱢ ᱫᱚ᱾ ᱚᱱᱠᱟ ᱢᱟ 11 ᱵᱟᱡᱮ ᱠᱚ ᱚᱞ ᱞᱮᱫ ᱛᱟᱦᱮᱱ, 11 ᱵᱟᱡᱮ ᱠᱷᱚᱱ ᱫᱚ ᱰᱮᱨᱤ ᱠᱟᱱ ᱜᱮᱭᱟ, ᱪᱮᱫᱟᱜ ᱥᱮ 12 ᱵᱟᱡᱮᱧ ᱥᱮᱴᱮᱨ ᱟᱠᱟᱱᱟ ᱤᱧ ᱚᱱᱟ ᱡᱟᱭᱜᱟ᱾ ᱟᱨ ᱚᱸᱰᱮ ᱠᱷᱟᱱ 1 ᱜᱷᱚᱱᱴᱟ 1.5 ᱜᱷᱚᱱᱴᱟ ᱨᱮᱥᱴ ᱠᱟᱛᱮᱱ ᱜᱮ ᱛᱚᱵᱮ ᱚᱱᱟ ᱯᱨᱳᱜᱨᱟᱢ ᱦᱩᱭᱩᱜᱼᱟ᱾ ᱛᱚ ᱡᱟᱭᱦᱳᱠ, ᱯᱨᱳᱜᱨᱟᱢ ᱦᱩᱭᱱᱟ, ᱟᱹᱰᱤ ᱠᱚᱢ ᱥᱚᱢᱚᱭ ᱨᱮ ᱦᱩᱭᱱᱟ, ᱟᱹᱰᱤ ᱱᱟᱯᱟᱭ ᱦᱩᱭᱱᱟ, ᱟᱹᱰᱤ ᱨᱟᱹᱥᱠᱟᱹ ᱵᱩᱡᱷᱟᱹᱣ ᱮᱱᱟ, ᱦᱮᱸ ᱥᱮ᱾ ᱯᱩᱭᱞᱩ ᱨᱮᱫᱚ ᱦᱟᱸᱜ ᱦᱩᱭᱱᱟ ᱠᱮᱠ ᱠᱟᱴᱤᱝ, ᱡᱟᱦᱟᱸ ᱫᱚ ᱦᱟᱸᱜ ᱞᱚᱵᱚ ᱦᱟᱸᱥᱫᱟ ᱜᱚᱢᱠᱮ ᱛᱟᱹᱠᱤᱱ, ᱚᱱᱟ ᱥᱟᱶᱛᱮ ᱟᱡ ᱨᱮᱱ ᱵᱟᱵᱟ ᱟᱨ ᱟᱡ ᱨᱮᱱ ᱯᱚᱨᱤᱵᱟᱨ, ᱟᱨ ᱚᱱᱟ ᱥᱟᱶᱛᱮ ᱟᱡ ᱨᱮᱱ ᱡᱟᱦᱟᱸ ᱛᱤᱱᱟᱹᱜ ᱡᱚᱴᱟᱣ ᱠᱚ ᱛᱟᱦᱮᱸ ᱠᱟᱱᱟ, ᱟᱨ ᱟᱡ ᱡᱟᱦᱟᱸ ᱞᱮᱠᱟ ᱠᱚ ᱥᱟᱯᱳᱨᱴ ᱞᱮᱫᱮ ᱛᱟᱦᱮᱸᱫ ᱱᱚᱣᱟ ᱟᱵᱚ ᱵᱷᱟᱨᱚᱛ ᱫᱤᱥᱚᱢ ᱠᱷᱚᱱ, ᱡᱟᱦᱟᱸ ᱞᱮᱠᱟ ᱰᱨᱟᱭᱤᱵᱷ ᱞᱟᱹᱜᱤᱫ ᱛᱮ ᱮᱴᱟᱜ ᱫᱤᱥᱚᱢ ᱠᱤᱱ ᱪᱟᱞᱟᱣ ᱮᱱᱟ, ᱛᱚ ᱩᱱ ᱡᱚᱦᱚᱜ ᱠᱚ ᱥᱟᱯᱳᱨᱴ ᱞᱮᱫᱮ ᱛᱟᱦᱮᱸᱫ ᱡᱟᱦᱟᱸ ᱛᱤᱱᱟᱹᱜ ᱩᱱᱠᱩ ᱟᱡ ᱨᱮᱱ ᱡᱚᱴᱟᱣ, ᱦᱮᱸ ᱥᱮ᱾ ᱛᱚ ᱩᱱᱠᱩ ᱠᱚ ᱛᱟᱦᱮᱸ ᱠᱟᱱᱟ, ᱚᱱᱟ ᱥᱟᱶᱛᱮ ᱟᱵᱚ ᱥᱟᱱᱛᱟᱞᱤ ᱤᱱᱰᱟᱥᱴᱨᱤ ᱨᱮᱱ ᱦᱤᱨᱳ ᱦᱤᱨᱳᱭᱤᱱ ᱠᱚ ᱛᱟᱦᱮᱸ ᱠᱟᱱᱟ, ᱩᱱᱠᱩ ᱠᱚ ᱥᱟᱱᱟᱢ ᱢᱮᱥᱟ ᱠᱟᱛᱮᱱ ᱚᱸᱰᱮ ᱦᱟᱸᱜ ᱠᱮᱠ ᱠᱚ ᱠᱟᱴᱤᱝ ᱠᱮᱜᱼᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱟᱵᱚ ᱢᱮᱱᱟᱜ ᱵᱚᱱᱟ, ᱥᱟᱱᱟᱢ ᱠᱚ ᱢᱮᱥᱟ ᱠᱟᱛᱮᱱ ᱜᱮ ᱛᱤ ᱛᱮ ᱛᱷᱟᱭᱚ ᱠᱟᱛᱮ ᱵᱚᱱ ᱥᱟᱨᱦᱟᱣ ᱠᱮᱫ ᱠᱤᱱᱟ᱾ ᱡᱮᱢᱚᱱ ᱱᱤᱛᱚᱜ ᱡᱟᱦᱟᱸ ᱞᱮᱠᱟ 1 ᱢᱤᱞᱤᱭᱚᱱ ᱥᱟᱵᱥᱠᱨᱟᱭᱵᱟᱨ ᱠᱚ ᱦᱩᱭ ᱟᱠᱟᱱᱟ, ᱚᱱᱟ ᱨᱟᱹᱥᱠᱟᱹ ᱵᱩᱡᱷᱟᱹᱜ ᱠᱟᱱᱟ᱾ ᱛᱚ ᱟᱨᱦᱚᱸ ᱟᱹᱰᱤ ᱠᱷᱚᱱ ᱟᱹᱰᱤ ᱩᱥᱟᱹᱨᱟ ᱡᱮᱢᱚᱱ ᱠᱤ 5 ᱢᱤᱞᱤᱭᱚᱱ, 10 ᱢᱤᱞᱤᱭᱚᱱ ᱠᱚ ᱦᱩᱭᱩᱜ ᱢᱟ, ᱦᱮᱸ ᱥᱮ᱾ ᱚᱱᱟ ᱠᱷᱚᱱ ᱡᱟᱹᱥᱛᱤ ᱠᱷᱚᱱ ᱡᱟᱹᱥᱛᱤ ᱟᱨᱦᱚᱸ ᱥᱟᱨᱦᱟᱣ ᱤᱧ ᱮᱢᱟ ᱠᱚᱣᱟ ᱡᱟᱦᱟᱸ ᱛᱤᱱᱟᱹᱜ ᱟᱵᱚ ᱥᱟᱵᱥᱠᱨᱟᱭᱤᱵ ᱟᱠᱟᱫ ᱵᱚᱱ ᱪᱮᱱᱮᱞ ᱟᱨ ᱫᱤᱱ ᱵᱷᱤᱰᱤᱭᱳ ᱵᱚᱱ ᱧᱮᱞᱮᱜᱼᱟ᱾ ᱛᱚ ᱟᱵᱚ ᱠᱚᱣᱟᱜ ᱥᱟᱯᱳᱨᱴ ᱫᱩᱞᱟᱹᱲ ᱤᱫᱤ ᱠᱟᱛᱮᱱ ᱜᱮ ᱛᱮᱦᱮᱧ ᱞᱚᱵᱚ ᱫᱟ ᱛᱟᱹᱠᱤᱱ ᱨᱮᱱ 1 ᱢᱤᱞᱤᱭᱚᱱ ᱥᱟᱵᱥᱠᱨᱟᱭᱵᱟᱨ ᱠᱚ ᱦᱩᱭ ᱟᱠᱟᱱᱟ᱾ ᱟᱨ ᱱᱚᱝᱠᱟ ᱜᱮ ᱟᱹᱠᱤᱱ ᱞᱟᱦᱟ ᱥᱮᱫ ᱪᱟᱞᱟᱣ ᱨᱮᱱᱟᱜ ᱢᱚᱠᱟ ᱠᱤᱱ ᱧᱟᱢᱟ, ᱫᱟᱣ ᱠᱤᱱ ᱧᱟᱢᱟ, ᱦᱮᱸ ᱥᱮ᱾ ᱛᱚ ᱤᱱᱟᱹ ᱯᱚᱨᱮ ᱦᱟᱸᱜ ᱟᱡ ᱨᱮᱱ ᱡᱟᱦᱟᱸ ᱛᱤᱱᱟᱹᱜ ᱡᱚᱴᱟᱣ ᱠᱚ ᱛᱟᱦᱮᱸ ᱠᱟᱱᱟ ᱟᱨ ᱵᱟᱝ ᱟᱹᱠᱤᱱ ᱠᱚ ᱥᱟᱯᱳᱨᱴ ᱞᱮᱫ ᱠᱤᱱᱟ, ᱛᱚ ᱩᱱᱠᱩ ᱠᱚ ᱞᱩᱜᱽᱲᱤ ᱮᱢ ᱠᱟᱛᱮᱱ ᱠᱤᱱ ᱥᱟᱨᱦᱟᱣ ᱠᱮᱫ ᱠᱚᱣᱟ᱾ ᱢᱮᱱᱫᱚ ᱞᱚᱵᱚ ᱫᱟ ᱛᱟᱹᱠᱤᱱ ᱞᱩᱜᱽᱲᱤ ᱜᱮ ᱩᱱᱠᱩ ᱠᱤᱱ ᱮᱢᱟᱜ ᱠᱚᱣᱟ ᱟᱨ ᱠᱤᱱ ᱥᱟᱨᱦᱟᱣ ᱠᱮᱫ ᱠᱚᱣᱟ᱾ ᱯᱚᱨᱮ ᱦᱟᱸᱜ ᱰᱟᱱᱥ ᱦᱩᱭᱱᱟ᱾ ᱟᱵᱚ ᱱᱚᱣᱟ ᱥᱟᱱᱛᱟᱞᱤ ᱤᱱᱰᱟᱥᱴᱨᱤ ᱨᱮᱱ ᱡᱟᱦᱟᱸ ᱛᱤᱱᱟᱹᱜ ᱦᱤᱨᱳ ᱦᱤᱨᱳᱭᱤᱱ ᱠᱚ ᱛᱟᱦᱮᱸ ᱠᱟᱱᱟ, ᱩᱱᱠᱩ ᱠᱚ ᱰᱟᱱᱥ ᱚᱸᱰᱮ ᱠᱚ ᱫᱮᱠᱷᱟᱣ ᱠᱮᱫ ᱛᱟᱵᱚᱱᱟ᱾ ᱟᱨ ᱥᱟᱱᱛᱟᱞ ᱥᱮᱨᱮᱧ ᱛᱮ ᱟᱨ ᱩᱲᱤᱭᱟᱹ ᱥᱮᱨᱮᱧ ᱛᱮ ᱟᱨ ᱞᱟᱲᱠᱟ ᱢᱩᱸᱰᱟᱹ ᱦᱚ ᱥᱮᱨᱮᱧ ᱛᱮᱦᱚᱸ ᱦᱩᱭᱮᱱ ᱜᱮᱭᱟ᱾ ᱛᱚ ᱚᱱᱟ ᱵᱷᱤᱰᱤᱭᱳ ᱠᱚᱦᱚᱸ ᱨᱮᱠᱚᱨᱰ ᱠᱟᱛᱮ ᱞᱤᱧ ᱫᱚᱦᱚ ᱟᱠᱟᱫ ᱜᱮᱭᱟ᱾ ᱛᱚ ᱱᱟᱥᱮ ᱱᱟᱥᱮ ᱠᱟᱹᱴᱤᱡ ᱞᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱠᱟᱹᱴᱤᱡ ᱠᱚᱸᱫᱟ ᱠᱚᱸᱫᱤ ᱞᱮᱠᱟ ᱜᱟᱸᱭ ᱜᱩᱸᱭ ᱠᱚ ᱨᱚᱲ ᱧᱚᱜᱼᱟ, ᱦᱮᱸ ᱥᱮ᱾ ᱠᱞᱤᱭᱟᱨ ᱫᱚ ᱦᱟᱸᱜ ᱥᱮᱨᱮᱧ ᱫᱚ ᱦᱟᱸᱜ ᱵᱟᱹᱞᱤᱧ ᱟᱲᱟᱜᱮᱜᱼᱟ, ᱪᱮᱫᱟᱜ ᱥᱮ ᱵᱟᱲᱟᱭ ᱜᱮᱭᱟ ᱯᱮ ᱤᱭᱩᱴᱩᱵᱽ ᱨᱮᱱᱟᱜ ᱪᱮᱫ ᱱᱤᱭᱚᱢ ᱢᱮᱱᱟᱜᱼᱟ᱾ ᱛᱚ ᱫᱮᱞᱟᱝ ᱠᱟᱹᱴᱤᱡ ᱚᱱᱟ ᱠᱚᱵᱚᱱ ᱧᱮᱞ ᱧᱚᱜ ᱞᱮᱜᱮ, ᱠᱷᱟᱭ ᱠᱷᱚᱭ ᱠᱚᱸᱫᱟ ᱠᱚᱸᱫᱤ ᱞᱮᱠᱟ ᱨᱚᱲ ᱟᱸᱡᱚᱢ ᱞᱮᱠᱟ, ᱦᱮᱸ ᱥᱮ᱾ ᱤᱱᱟᱹ ᱯᱚᱨᱮ ᱦᱟᱸᱜ ᱛᱟᱨᱟᱥᱤᱧ ᱵᱮᱲᱟ 5 ᱵᱟᱡᱮ, 5:30 ᱵᱟᱡᱮ ᱥᱮᱱ ᱵᱟᱦᱨᱮ ᱨᱮ ᱠᱮᱠ ᱠᱟᱴᱤᱝ ᱦᱩᱭᱱᱟ ᱫᱷᱩᱲᱟᱹ᱾ ସମସ୍ତେ ରେଡି ଅଛୁ ତ? ରେଡି ହବ ତ? କୋଉଠୁ ଟାଣିବୁ ଦେଖ। 3, 2, 1 କାଉଣ୍ଟ ଦେंगे। ଆମେ 5ରୁ କାଉଣ୍ଟ କରିବା ଏକା ସହିତ। 5, 4, 3, 2, 1 ସେମିତି କାଉଣ୍ଟ କରିବା, ଠିକ ଅଛି? ହଁ, ସେପଟୁ କଥା ହେଇଯା, କୋଉ ସାଇଡରୁ ଟାଣିବୁ ଲୋକ। ଠିକ ଅଛି ତ? ଚଲ, ଚଲ। 5ରୁ ଷ୍ଟାର୍ଟ କରୁଛେ, ମୋ ସହିତ କାଉଣ୍ଟ କରିବ। 5, 4, 3, 2। କେକ୍ ଟା ଆଣିବ ଆଉ ଯୋଉଟା ଫାଟିବା କଥା ଫାଟିଲା, କୋଉଟା ଫାଟିଲାନି ବୁଝି ହେଲାନି। କିଛି ଅସୁବିଧା ନାହିଁ। Thank you ଶାଗୁନ, ବହୁତ ବଢ଼ିଆ କାମ କରୁଛୁ। ଦେଖୁଛୁ, କୋଲକାତାରେ ଖାଲିଟାରେ ତୋତେ ଡାକିନି। କାମ ଛାଡ଼ି ଗୋଟେ ଦିନ ଛୁଟି ନେଇଥିଲା। ଅର୍ଜୁନ ଭାଇ ବାହାରେ କୋଉ ଭଲେଣ୍ଟିୟର ଆମ ପିଲା ଥିଲେ, ଆମ ଟିମ୍ ମେମ୍ବର ଥିଲେ, ବିଦୁ ଆଉ ବିଦୁ, ପ୍ଲିଜ ଆସ। ବିଦୁ, ପଙ୍କଜ ତ ଥିଲା, ତମମାନେ ଆସ। ଏଇଟା ସ୍ପେଶାଲି ବାହାର ଲୋକଙ୍କ ପାଇଁ। ତ 1 ମିଲିୟନ ପାଇଁ କେକ୍ କଟା ହଉଛି ଲୋକ ଭାଇର। ବାହାରେ କାମ କରୁଥିଲେ ସେମାନେ। Thank you. ପଇସା? ବିଦୁ, ଆସ। ଏବେ ମୁଁ କେତେବେଳେ, ଆଜି ତ କାଢି ପାରିବିନି ନା। ବିଦୁ ଆସିବ ଆଉ ଥରେ। ଏକାଡେମୀର ଯୋଉମାନେ ଅଛନ୍ତି। ହଁ, ଏଇନାକରେ ପଠାଅନି ବେ, ଏଇନା ବାଲାନ୍ସ ଆହୁରି କଟିଯିବ। ବାଲାନ୍ସ ନାହିଁ। ବାଲାନ୍ସ ନାହିଁ ଟୋଟାଲି। ମାନେ 1000 ଟଙ୍କାର କମ୍ ଥିଲେ ବାଲାନ୍ସ କଟି ଯାଉଛି, ଜାଣିଛୁ? ହଁ, ଏଇନା ବୁଝିବନି। ହଁ, ମୋର ପେମେଣ୍ଟ ଆସିକି ଇଏ କଲେ ହେଇଯିବ, ହେଲା। ତ ମୋରଟା ଆଗେ କଟୁ। Wow! Beautiful, nice. 1 million. Wow, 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 wow. ସମସ୍ତଙ୍କୁ ମିଳିବ, ସମସ୍ତଙ୍କୁ ମିଳିବ ଭାଇ। ଗୋଟେ ସିଙ୍ଗଲ ଲୋକ ନିରାଶ ହେଇକି ଯିବନି, ଜଣେ ସିଙ୍ଗଲ ଲୋକ ନିରାଶ ହେଇକି ଯିବନି। ନିଜ ହାତରେ ଲଭ ଭାଇ ତୁମକୁ କେକ୍ ଖୁଆଇବ ହେଲା, ତୁମେ ଟେନସନ୍ ନିଅନି, କେହି ନିରାଶ ହବନି, ମୁଁ କହିଦେଇଛି ମାନେ କହିଦେଇଛି। ଆରେ କାଟିବା ଆମେ କଣ ପୁଅ ପିଲା ପାରିବା, ଝିଅ ଭଲ କାଟି ପାରନ୍ତି। ଭାଇ, I love you ଭାଇ। ହଁ ଭାଇ, ଯିଏ ଯିଏ ଟିକେ ଖାଇଲେ ଧୀରେ ଧୀରେ ଟିକେ ପଛେଇ ଯିବା, ଯଦି ଯିଏ ଯିଏ ପଛେଇ ଯିବା, ଟିକେ ପଛରେ ଯୋଉମାନେ ଅଛନ୍ତି ସେମାନଙ୍କୁ ବି। ଭାଇ, ଯିଏ ଯିଏ ଖାଇଲେ ଟିକେ ଟିକେ ପଛେଇ ଯିବା। ଆସ ଭାଇ। ଜୁହାର ଦାଦା। ଟିକେ ଟିକେ ପଛେଇ ଯିବା, ପଛରୁ ଯୋଉମାନେ ଅଛନ୍ତି ତାଙ୍କୁ ସୁଯୋଗ ଦେବା, ଏପଟେ ବି ଅଛନ୍ତି। ᱛᱚ ᱱᱚᱝᱠᱟ ᱯᱮ ᱧᱮᱞ ᱠᱮᱫ ᱛᱟᱵᱚᱱᱟ, ᱡᱟᱦᱟᱸ ᱫᱚ ᱦᱟᱸᱜ ᱢᱩ ᱴᱨᱟᱭᱵᱮᱞᱥ ᱤᱭᱩᱴᱩᱵᱽ ᱪᱮᱱᱮᱞ ᱨᱮᱱᱟᱜ 1 ᱢᱤᱞᱤᱭᱚᱱ ᱨᱮᱱᱟᱜ ᱥᱮᱞᱤᱵᱨᱮᱥᱚᱱ ᱦᱩᱭᱮᱱᱟ, ᱡᱟᱦᱟᱸ ᱫᱚ ᱚᱱᱟᱨ ᱠᱟᱱᱟᱭ ᱞᱚᱵᱚ ᱦᱟᱸᱥᱫᱟ ᱜᱚᱢᱠᱮ ᱛᱟᱹᱠᱤᱱ᱾ ᱛᱚ ᱟᱹᱞᱤᱧ ᱯᱟᱥᱴᱟ ᱥᱮᱱ ᱠᱷᱚᱱ ᱱᱤᱭᱟᱹᱜᱮ ᱞᱚᱵᱚ ᱫᱟ ᱥᱮ ᱞᱚᱵᱚ ᱜᱚᱢᱠᱮ, ᱱᱤᱛᱚᱜ ᱡᱟᱦᱟᱸ ᱞᱮᱠᱟ ᱟᱹᱵᱤᱱ ᱱᱚᱣᱟ ᱠᱟᱹᱢᱤ ᱨᱮ ᱵᱤᱱ ᱟᱬᱜᱚ ᱟᱠᱟᱱᱟ, ᱟᱨ ᱞᱟᱦᱟ ᱥᱮᱱ ᱱᱚᱝᱠᱟ ᱜᱮ ᱡᱮᱢᱚᱱ ᱠᱟᱹᱢᱤ ᱤᱫᱤ ᱵᱤᱱ, ᱠᱩᱨᱩᱢᱩᱴᱩ ᱪᱷᱩᱴᱟᱹᱣ ᱠᱚᱜ ᱵᱤᱱ ᱢᱩᱡ ᱞᱮᱠᱟ᱾ ᱟᱨ ᱡᱟᱦᱟᱸ ᱛᱤᱱᱟᱹᱜ ᱫᱤᱥᱚᱢ ᱠᱚ ᱵᱟᱹᱵᱤᱱ ᱪᱟᱞᱟᱣ ᱟᱠᱟᱱᱟ, ᱟᱨ ᱚᱠᱟ ᱚᱠᱟ ᱡᱟᱭᱜᱟ ᱠᱚ ᱵᱟᱹᱵᱤᱱ ᱫᱮᱠᱷᱟᱣ ᱟᱠᱟᱫ ᱞᱮᱭᱟ, ᱡᱮᱢᱚᱱ ᱚᱱᱟ ᱠᱚ ᱪᱟᱞᱟᱣ ᱠᱟᱛᱮ ᱚᱱᱟ ᱫᱤᱥᱚᱢ ᱠᱚ, ᱚᱱᱟ ᱡᱟᱭᱜᱟ ᱠᱚ, ᱚᱸᱰᱮ ᱚᱱᱛᱮᱱ ᱦᱚᱲ ᱪᱮᱫ ᱞᱮᱠᱟᱱᱟ ᱠᱚ, ᱟᱨ ᱚᱱᱟ ᱫᱤᱥᱚᱢ ᱪᱮᱫ ᱞᱮᱠᱟᱱᱟ, ᱚᱱᱟ ᱠᱚ ᱩᱫᱩᱜ ᱟᱞᱮ ᱵᱮᱱ ᱢᱳᱵᱟᱭᱤᱞ ᱱᱚᱣᱟ ᱵᱷᱤᱰᱤᱭᱳ ᱤᱭᱩᱴᱩᱵᱽ ᱢᱟᱫᱽᱫᱷᱚᱢ ᱛᱮᱜᱮ, ᱦᱮᱸ ᱥᱮ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱡᱟᱹᱥᱛᱤ ᱵᱟᱝ ᱵᱤᱞᱚᱢ ᱠᱟᱛᱮᱱ, ᱛᱚ ᱵᱟᱨ ᱛᱤ ᱛᱮ ᱱᱮᱦᱚᱨ ᱛᱟᱦᱮᱱ ᱠᱟᱱ ᱛᱟᱵᱚᱱᱟ, ᱱᱤᱦᱟᱹᱛ ᱯᱮ ᱥᱟᱵᱥᱠᱨᱟᱭᱤᱵ ᱛᱟᱵᱚᱱᱟ ᱪᱮᱱᱮᱞ᱾ ᱛᱚ ᱴᱷᱤᱠ ᱜᱮᱭᱟ, ᱥᱟᱱᱟᱢ ᱠᱚ ᱛᱟᱦᱮᱱ ᱠᱟᱱᱟ ᱢᱩᱪᱟᱹᱫ ᱡᱚᱦᱟᱨ᱾